ᱢᱟ ᱦᱚᱞᱟ ᱢᱟᱦᱫᱮᱨ ᱦᱤᱞᱳᱜ ᱠᱷᱚᱱ ᱢᱤᱱᱟᱹᱧᱟ᱾ ᱵᱟᱝ, ᱱᱤᱛᱚᱜ ᱚᱱᱟ ᱫᱩᱲᱩᱵ ᱵᱮᱲᱟ ᱨᱮ᱾ ᱟᱪᱪᱷᱟ, ᱦᱟᱱᱟ ᱦᱟᱱᱟ, ᱦᱟᱱᱟ ᱯᱟᱥᱴᱟ, ᱯᱟᱥᱴᱟ, ᱦᱟᱱᱟ ᱯᱟᱥᱴᱟ᱾ ᱟᱫᱚ ᱤᱧ ᱦᱚᱸ ᱢᱚᱞᱚᱝ ᱫᱚ ᱢᱟᱲᱟᱝ ᱜᱮ ᱪᱮ? ᱠᱷᱟᱹᱞᱤ ᱜᱚᱜ ᱠᱟᱜ, ᱜᱚᱜ ᱠᱟᱜ᱾ ᱜᱚᱜ ᱞᱮᱠᱷᱟᱱ᱾ ᱡᱟᱦᱟᱸᱭ ᱜᱮ ᱩᱱᱤ ᱠᱟᱪᱟ, ᱩᱱᱤ ᱫᱚ ᱪᱮᱛᱟᱱ ᱨᱮ ᱡᱟᱦᱟᱸᱭ ᱜᱮ ᱦᱩᱭᱩᱜ᱾ ᱥᱟᱸᱜᱟᱛ ᱠᱩᱲᱤ ᱛᱮᱠᱚ ᱵᱮᱵᱷᱟᱨ ᱞᱩᱜᱽᱲᱤ ᱠᱚ ᱮᱢᱟᱞᱮ ᱠᱟᱱᱟ ᱱᱤᱛᱚᱜ ᱫᱚ᱾ ᱢᱟ ᱞᱚᱜᱚᱱ ᱯᱚᱛᱟᱣ ᱜᱚᱫ ᱠᱚᱯᱮ᱾ ᱦᱩᱭᱱᱟ᱾ ᱴᱤᱠᱞᱤ᱾ ᱴᱤᱠᱞᱤ ᱛᱟᱨᱟ ᱠᱚ, ᱴᱤᱠᱞᱤ ᱠᱚ᱾ ᱟᱨ ᱯᱟᱜᱽᱨᱟ ᱠᱚᱫᱚ ᱯᱮ ᱠᱤᱨᱤᱧ ᱟᱠᱟᱫ ᱪᱮ ᱵᱟᱝ? ᱯᱟᱜᱽᱨᱟ? ᱢᱮᱱᱟᱜ ᱜᱮᱭᱟ, ᱯᱟᱜᱽᱨᱟ ᱜᱮ᱾ ᱚᱠᱟᱨᱮ ᱢᱮᱠᱟᱯ ᱫᱚᱠᱟᱱ ᱠᱚ ᱠᱷᱩᱞᱟᱹᱣ ᱟᱠᱟᱫ, ᱠᱩᱞᱤ ᱧᱚᱜ ᱠᱚᱣᱟ ᱠᱚᱯᱮ᱾ ᱵᱤᱭᱩᱴᱤ ᱯᱟᱨᱞᱟᱨ ᱵᱤᱭᱩᱴᱤ ᱯᱟᱨᱞᱟᱨ ᱡᱮ ᱢᱮᱠᱟᱯ᱾ ᱡᱟᱦᱟᱸ ᱛᱤᱥ ᱞᱟᱹᱠᱛᱤᱜᱼᱟ ᱯᱮ ᱵᱟᱝ? ᱞᱟᱹᱠᱛᱤ ᱠᱷᱟᱱ ᱚᱠᱟ ᱵᱨᱟᱱᱰᱮᱰ ᱠᱚᱠᱚ ᱤᱭᱩᱡᱮᱫ ᱛᱮ ᱠᱩᱞᱤ ᱠᱚᱯᱮ᱾ ᱞᱟᱹᱠᱛᱤ ᱠᱷᱟᱱ ᱠᱤᱨᱤᱧ ᱦᱚᱴᱚ ᱯᱮ ᱦᱩᱭᱩᱜᱼᱟ᱾ ᱵᱩᱠᱤᱝ ᱠᱚᱯᱮ, ᱵᱩᱠᱤᱝ᱾ ᱦᱳᱭ᱾ ᱟᱨ ᱦᱟᱱᱮ ᱟᱡ ᱜᱮ ᱪᱷᱩᱴᱟᱹᱣ ᱜᱤᱰᱤ ᱠᱟᱱᱟ᱾ ᱦᱩᱭ ᱠᱮᱫ ᱠᱚᱣᱟ ᱛᱮ᱾ ᱳ ᱢᱟᱞᱟ ᱟᱹᱜᱩᱭ ᱯᱮ ᱛᱚᱵᱮ ᱱᱚᱛᱮ᱾ ᱱᱚᱜᱼᱚᱭ ᱱᱚᱰᱮ ᱱᱚᱜᱼᱚᱭ᱾ ᱡᱚᱛᱚ ᱡᱚᱦᱟᱨ ᱪᱟᱵᱟ᱾ ᱠᱷᱟᱹᱞᱤ ᱚᱱᱟ ᱜᱚᱲᱤ ᱥᱚᱸᱫᱷᱤ᱾ ᱟᱯᱮ ᱫᱚ ᱚᱠᱟᱨᱮ ᱡᱚᱦᱟᱨᱚᱜ ᱯᱮ? ᱚᱱᱟ ᱵᱷᱤᱛᱤᱨ ᱨᱮ᱾ ᱪᱟᱵᱟ ᱟᱠᱟᱫ ᱠᱚᱣᱟ᱾ ᱟᱨ ᱯᱟᱹᱪᱷᱞᱟᱹ ᱨᱩᱣᱟᱹᱲᱚᱜ ᱠᱟᱱᱟ ᱩᱱᱤ ᱢᱟ ᱦᱮᱡ ᱛᱟᱭᱚᱢ᱾ ᱟᱨ ᱱᱚᱣᱟ ᱫᱚ ᱱᱟᱜ ᱜᱚᱜᱚᱣᱟᱜ ᱫᱚ ᱵᱟᱹᱱᱩᱜᱼᱟ ᱛᱟᱠᱚ᱾ ᱚᱠᱟ ᱜᱮ ᱛᱤᱠᱤᱱ? ᱟᱢ ᱦᱚᱸ ᱜᱟᱱᱚᱜ ᱜᱮᱭᱟ᱾ ᱦᱚᱲ ᱵᱟᱠᱷᱟᱱ ᱪᱮᱠᱤᱝ ᱡᱚᱦᱚᱜ ᱠᱚ ᱥᱟᱥᱟᱵᱟ᱾ ᱚᱸᱰᱮ ᱦᱮᱞᱢᱮᱴ? ᱦᱮᱞᱢᱮᱴ᱾ ᱟᱪᱪᱷᱟ, ᱟᱪᱪᱷᱟ᱾ ᱦᱮᱞᱢᱮᱴ᱾ ᱦᱚᱞᱟ ᱫᱚ ᱵᱮᱞᱴ ᱞᱟᱜᱟᱣ ᱫᱚ ᱦᱤᱲᱤᱧ ᱞᱮᱫ ᱯᱮᱭᱟ ᱯᱟᱞᱮ, ᱵᱟᱝ? ᱦᱮᱞᱢᱮᱴ ᱨᱮ᱾ ᱦᱚᱞᱟ ᱯᱤᱥᱤᱭᱟᱠ ᱵᱟᱠᱚ ᱛᱟᱦᱮᱸ ᱠᱟᱱᱟ᱾ ᱛᱮᱦᱮᱧ ᱫᱚ ᱢᱮᱱᱟᱜ ᱠᱚᱣᱟ᱾ ᱱᱚᱣᱟ ᱨᱮᱱᱟᱜ ᱵᱟᱵᱮᱨ ᱠᱚ ᱛᱟᱯᱮ᱾ ᱚᱱᱠᱟ ᱵᱟᱠᱷᱟᱱ ᱛᱚᱵᱮ ᱥᱮ ᱦᱟᱸᱰᱮ ᱦᱚᱸᱠᱚ ᱵᱟᱲᱟᱭᱟ, ᱵᱟᱝ ᱞᱩᱜᱽᱲᱤ ᱠᱟᱫ ᱠᱚᱣᱟ ᱠᱚ ᱢᱮᱱᱛᱮ᱾ ᱱᱚᱣᱟ ᱫᱚ ᱤᱱᱟᱹ ᱜᱮ ᱵᱟᱠᱷᱟᱱ ᱪᱮᱫ ᱠᱟᱱᱟ ᱵᱟᱝᱠᱷᱟᱱ, ᱦᱮᱸ? ᱡᱟᱦᱟᱸ ᱛᱤᱥ ᱡᱟᱦᱟᱸᱭ ᱜᱮᱠᱚ ᱠᱚᱭᱚᱜᱼᱟ, ᱪᱟᱞᱟᱜ ᱵᱟᱝ ᱵᱟᱠᱷᱟᱱ ᱱᱚᱝᱠᱟ ᱥᱟᱫᱟ ᱜᱮᱢ ᱥᱮᱱᱚᱜᱼᱟ, ᱵᱟᱝ ᱯᱟᱞᱮᱫ ᱫᱚᱠᱚ ᱞᱩᱜᱽᱲᱤ ᱞᱮᱫ ᱠᱚᱣᱟ᱾ ᱵᱟᱠᱚ ᱞᱟᱴᱷᱟᱜ ᱠᱟᱱᱟ᱾ ᱱᱚᱣᱟ ᱫᱚ ᱟᱭᱱᱚᱢ ᱢᱮᱱᱟᱜ ᱜᱮᱭᱟ? ᱟᱭᱢᱟ ᱟᱭᱱᱚᱢ ᱠᱟᱱᱟ, ᱟᱭᱱᱚᱢ, ᱵᱟᱹᱵᱤᱱ ᱟᱭᱱᱚᱢ ᱠᱟᱱᱟ᱾ ᱦᱟᱱᱛᱮ ᱤᱨ ᱦᱚᱸ ᱜᱟᱱᱚᱜ ᱜᱮᱭᱟ, ᱟᱭᱱᱚᱢ ᱫᱚ ᱯᱟᱞᱮ ᱫᱚ᱾ ᱫᱮᱥᱮ ᱫᱮᱥ ᱥᱟᱵ ᱞᱮᱢᱮ᱾ ᱜᱟᱱᱚᱜ ᱟᱢ ᱫᱟᱹᱭ, ᱢᱟ ᱱᱟᱦᱟᱜ, ᱜᱟᱱᱚᱜ ᱜᱮᱭᱟᱢ᱾ ᱟᱞᱟ ᱠᱩᱢᱟᱹᱝ ᱵᱟᱯᱮ ᱮᱱᱮᱡ ᱞᱟᱫᱮ ᱫᱚ᱾ ᱟᱨᱮ ᱠᱩᱢᱟᱹᱝ ᱞᱟᱹᱜᱤᱫ ᱜᱮᱞᱮ ᱯᱮᱨᱮᱡ ᱞᱮᱭᱟ᱾ ᱠᱩᱢᱟᱹᱝ ᱞᱟᱹᱜᱤᱫ ᱜᱮ ᱯᱮᱨᱮᱡ ᱞᱮᱱᱟ, ᱠᱩᱢᱟᱹᱝ ᱛᱤᱨᱮ ᱪᱚᱠᱚ ᱚᱰᱚᱠ ᱮᱱᱟ᱾ ᱦᱟᱱᱠᱟ ᱛᱮᱠᱚ ᱫᱟᱹᱲ ᱠᱮᱜᱼᱟ᱾ ᱠᱟᱴᱟ ᱠᱚ ᱫᱮ, ᱠᱟᱴᱟ ᱠᱚ ᱫᱮ᱾ ᱠᱟᱴᱟ ᱠᱚ ᱯᱟᱹᱞᱤᱥ, ᱚᱰᱚᱠ ᱯᱮ ᱠᱟᱴᱟ ᱠᱚ᱾ ᱦᱚᱞᱟ ᱮᱱᱮᱡ ᱛᱮᱯᱮ ᱞᱟᱸᱜᱟ ᱟᱠᱟᱱᱟ᱾ ᱦᱚᱞᱟ ᱮᱱᱮᱡ ᱛᱮᱯᱮ ᱞᱟᱸᱜᱟ ᱟᱠᱟᱱᱟ ᱵᱟᱝ? ᱱᱮ, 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 ᱩᱱᱤ ᱢᱟᱞᱟ ᱛᱚᱨᱟ ᱠᱟᱭ ᱢᱮ᱾ ᱵᱟᱵᱟᱨᱮ, ᱵᱟᱵᱟᱨᱮ᱾ ᱫᱟᱜ ᱠᱚ ᱛᱮᱛᱟᱝ᱾ ᱟᱫᱚ᱾ ᱦᱳᱭ, ᱛᱮᱛᱟᱝᱟ᱾ ᱛᱮᱛᱟᱝᱟ ᱦᱚᱨ ᱠᱚᱨᱮ ᱩᱱᱟᱹᱜ ᱥᱟᱺᱜᱤᱧ ᱦᱚᱨ᱾ ᱵᱩᱨᱩ ᱠᱚ ᱯᱟᱨᱚᱢ ᱦᱩᱭᱩᱜᱼᱟ᱾ ᱚᱠᱟᱨᱮ ᱠᱩᱢᱟᱹᱝ ᱟᱜ ᱤᱭᱟᱹ ᱠᱟᱛᱮ ᱵᱟᱵᱟ ᱥᱮ ᱚᱸᱰᱮ? ᱦᱟᱸᱰᱮ ᱢᱮᱱᱟᱜᱼᱟ᱾ ᱮᱴᱟᱜ ᱦᱮᱡ ᱜᱚᱫᱟ᱾ ᱦᱩᱭᱮᱱᱟ᱾ ᱱᱩᱭ ᱦᱚᱸ ᱵᱟᱹᱭ᱾ ᱤᱧ ᱢᱟ ᱵᱟᱹᱧ ᱯᱟᱲᱟᱣ ᱟᱠᱟᱫ ᱛᱟᱵᱚᱱ᱾ ᱵᱟᱝᱟ, ᱱᱚᱝᱠᱟ ᱦᱟᱹᱛᱤ ᱞᱮᱠᱟ, ᱦᱟᱹᱛᱤ ᱞᱮᱠᱟ ᱰᱤᱜᱤᱨ ᱰᱤᱜᱤᱨ᱾ ᱦᱟᱹᱛᱤ ᱞᱮᱠᱟᱱᱟᱜ ᱠᱚᱫᱚ ᱵᱟᱝ, ᱚᱱᱮ ᱠᱚ ᱚᱱᱠᱟᱱᱟᱜ ᱠᱚ ᱢᱮᱱᱟᱜ ᱜᱮᱭᱟ᱾ ᱪᱮᱫ? ᱵᱟᱨ ᱦᱚᱲ ᱛᱮ᱾ ᱪᱮᱫ? ᱵᱟᱠᱷᱟᱱ ᱟᱢ ᱦᱟᱸᱜ ᱮᱢ ᱟᱹᱲᱤᱥᱚᱜᱼᱟ᱾ ᱵᱟᱠᱚ ᱟᱭᱱᱚᱢ ᱞᱤᱫᱤᱧᱟ᱾ ᱚᱱᱮ, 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 ᱚᱱᱮ᱾ ᱛᱤᱥᱮ ᱛᱟᱢ ᱠᱟᱴᱟ ᱱᱚᱛᱮ ᱢᱮ᱾ ᱵᱟᱹᱵᱩ, ᱦᱮᱡ ᱞᱮᱱ ᱢᱮᱥᱮ᱾ ᱦᱮᱡ ᱞᱮᱱ᱾ ᱦᱮᱡ ᱞᱮᱱ ᱢᱮ᱾ ᱦᱮᱸ? ᱡᱚᱛᱚ ᱡᱩᱜᱟᱹᱲ᱾ ᱦᱤᱡᱩᱜ ᱢᱮ᱾ ᱛᱤᱨᱮ ᱠᱚᱴᱟᱭᱮᱱ, ᱛᱤᱨᱮ? ᱫᱤᱵᱟ, ᱚᱠᱟ ᱛᱮᱵᱮᱱ ᱰᱷᱟᱠᱟᱜ ᱠᱟᱱᱟ? ᱟᱨᱮ, ᱩᱱᱠᱤᱱ ᱦᱚᱸ ᱠᱚᱢ ᱪᱚᱝ ᱱᱤᱛᱚᱜ ᱨᱟᱹᱥᱠᱟᱹ ᱜᱮᱠᱤᱱ ᱧᱮᱞᱮᱫᱼᱟ᱾ ᱜᱟᱹᱰᱤ ᱵᱟᱞᱟ ᱚᱠᱚᱭ? ᱰᱟᱭᱵᱚᱠ᱾ ᱚᱱᱟ ᱢᱤᱫᱴᱤᱡ ᱜᱮ᱾ ᱛᱩᱢᱫᱟᱜ ᱢᱟ ᱢᱤᱫᱴᱤᱡ ᱜᱮ᱾ ᱵᱟᱨᱭᱟ ᱦᱩᱱᱟᱹᱝ, ᱟᱫᱚ ᱢᱤᱫᱴᱤᱡ ᱫᱚ ᱨᱟᱹᱯᱩᱫ ᱮᱱᱟ᱾ ᱦᱚᱞᱟ ᱡᱟᱹᱥᱛᱤ ᱠᱚ ᱨᱩ ᱠᱮᱜᱼᱟ ᱯᱟᱞᱮᱱ᱾ ᱡᱟᱹᱥᱛᱤ ᱠᱚ ᱨᱩ ᱠᱮᱜᱼᱟ ᱵᱟᱝ? ᱱᱚᱝᱠᱟ ᱫᱚ ᱪᱮᱫ ᱞᱟᱹᱜᱤᱫ ᱵᱚ ᱥᱟᱡᱟᱣ ᱠᱚᱣᱟ? ᱦᱮᱸ? ᱪᱮᱫ ᱞᱟᱹᱜᱤᱫ ᱵᱚ ᱥᱟᱡᱟᱣ ᱠᱚᱣᱟ? ᱟᱫᱚ ᱱᱚᱣᱟ ᱫᱤᱥᱚᱢ ᱠᱷᱚᱱ ᱦᱟᱱᱟ ᱫᱤᱥᱚᱢ ᱪᱟᱞᱟᱜ ᱠᱟᱱᱟ᱾ ᱜᱚᱴᱟ ᱫᱤᱥᱚᱢ ᱜᱮ᱾ ᱤᱱᱰᱤᱭᱟ ᱠᱷᱚᱱᱟᱜ ᱯᱟᱠᱤᱥᱛᱟᱱ ᱞᱮᱠᱟ ᱵᱩᱡᱷᱟᱹᱣ᱾ ᱥᱟᱡᱟᱣ ᱠᱟᱛᱮ ᱵᱟᱠᱷᱟᱱ ᱠᱚ ᱢᱮᱛᱟ ᱯᱮ, ᱥᱟᱸᱜᱟᱛ ᱠᱚᱦᱚᱸ ᱵᱟᱝ ᱵᱟᱹᱱᱩᱜ ᱠᱚᱣᱟ ᱡᱮ ᱵᱟᱠᱚ ᱥᱟᱡᱟᱣ ᱞᱮᱫ ᱯᱮᱭᱟ᱾ ᱚᱱᱟ ᱠᱷᱟᱹᱛᱤᱨ ᱟᱞᱮ ᱫᱚ ᱵᱟᱹᱲᱤᱡ ᱴᱟᱠᱟ ᱞᱮ ᱧᱟᱢ ᱟᱠᱟᱫ, ᱵᱟᱲᱟᱭ ᱠᱮᱫᱟ᱾ ᱚᱱᱟ ᱵᱟᱠᱷᱨᱟ ᱵᱟᱝ? ᱚᱱᱟᱛᱮ ᱱᱚᱣᱟ ᱥᱟᱢᱟᱱ ᱠᱚᱞᱮ ᱠᱤᱨᱤᱧ ᱟᱠᱟᱫᱼᱟ᱾ ᱚ, ᱚᱱᱟ ᱤᱭᱟᱹ, ᱢᱳᱦᱚᱱ ᱥᱚᱨᱠᱟᱨᱮ ᱮᱢ ᱠᱮᱜᱼᱟ ᱪᱮᱫ ᱦᱟᱸᱜ? ᱥᱩᱵᱷᱚᱫᱨᱟ᱾ ᱟᱯᱮ ᱥᱮᱫ ᱜᱮ ᱥᱚᱨᱠᱟᱨ ᱮ ᱥᱩᱵᱷᱚᱫᱨᱟ᱾ ᱵᱟᱝᱟ, ᱢᱳᱦᱚᱱ ᱥᱚᱨᱠᱟᱨ ᱫᱚ ᱟᱹᱣᱨᱤ ᱟᱞᱮ ᱥᱮᱫ ᱫᱚ ᱥᱮᱴᱮᱨ ᱵᱟᱭ ᱥᱮᱴᱮᱨ ᱟᱠᱟᱱᱟ᱾ ᱱᱤᱛᱚᱜ ᱜᱮ ᱥᱮᱴᱮᱨ ᱮᱱ ᱛᱟᱢᱟ ᱠᱤᱧᱡᱷᱟᱹᱲ ᱦᱚᱲ᱾ ᱰᱮᱢ ᱴᱟᱠᱟ ᱠᱚ ᱧᱟᱢ ᱟᱠᱟᱫᱟ, ᱚᱱᱟ ᱛᱮᱠᱚ ᱠᱤᱨᱤᱧ ᱫᱚᱦᱚ ᱟᱠᱟᱫᱟ᱾ ᱤᱧ ᱫᱚ ᱚᱱᱟ ᱥᱩᱵᱷᱚᱫᱨᱟ ᱴᱟᱠᱟ ᱛᱮ ᱯᱟᱞᱮ᱾ ᱚᱱᱟ ᱤᱭᱟᱹ, ᱟᱹᱣᱨᱤ ᱥᱮᱴᱮᱨᱚᱜᱼᱟ᱾ ᱢᱟ, ᱱᱟᱭ, ᱫᱩᱲᱩᱵ ᱢᱮ᱾ ᱤᱧᱟᱹᱜ ᱫᱚ ᱛᱤᱸᱜᱩ ᱛᱤᱸᱜᱩ ᱛᱮᱜᱮ᱾ ᱠᱟᱹᱴᱤᱡ ᱛᱩᱞ ᱫᱟ ᱪᱮᱫ? ᱥᱟᱢᱴᱟᱣ ᱢᱮ᱾ ᱚ, ᱥᱟᱢᱴᱟᱣ ᱢᱮ᱾ ᱛᱩᱫ ᱦᱚᱪᱚᱧ ᱠᱟᱱᱟ ᱯᱟᱞᱮᱧ ᱢᱮᱱᱮᱫ᱾ ᱵᱟᱝᱟ, ᱥᱟᱢᱴᱟᱣ ᱢᱮ᱾ ᱫᱩ, ᱫᱩ, ᱡᱚᱢ ᱢᱮ, ᱥᱚᱢᱚᱭ ᱢᱮᱱᱟᱜᱼᱟ᱾ ᱱᱚᱣᱟ ᱤᱭᱟᱹ ᱦᱮᱞᱢᱮᱴ ᱞᱟᱜᱟ ᱛᱚᱨᱟ ᱠᱟᱜ ᱢᱮ᱾ ᱜᱟᱭᱟ ᱞᱮᱠᱟ ᱪᱮ ᱧᱮᱞ ᱮᱱᱟ? ᱚᱠᱟ ᱯᱮ ᱥᱟᱡᱟᱣ ᱠᱟᱫᱤᱧ ᱫᱚ? ᱛᱤᱱᱟᱹᱜ ᱪᱮᱦᱨᱟ ᱥᱟᱡᱟᱣ ᱟᱠᱟᱫ ᱢᱮᱭᱟ ᱪᱮ? ᱪᱮᱦᱨᱟ ᱫᱷᱟᱨᱟ ᱯᱮ᱾ ᱟᱨ ᱚᱱᱟ ᱴᱩᱯᱤ ᱠᱚ, ᱦᱮᱞᱢᱮᱴ ᱠᱚ, ᱵᱟᱠᱷᱟᱱ ᱠᱚ ᱥᱟᱥᱟᱵᱟ᱾ ᱤᱧ ᱢᱟᱧ ᱴᱚᱴᱠᱚ ᱟᱠᱟᱱ ᱦᱩᱱᱟᱹᱝ, ᱟᱨ ᱯᱮ ᱴᱚᱴᱠᱚ, ᱦᱟᱹᱱᱠᱩ ᱜᱮ ᱥᱮᱫ ᱦᱩᱱᱟᱹᱝ ᱯᱮ ᱴᱚᱴᱠᱚ ᱠᱟᱠᱚᱣᱟ᱾ ᱟᱫᱚ ᱴᱚᱴᱠᱚᱭ ᱢᱮᱱᱟᱭ ᱨᱮᱦᱚᱸ᱾ ᱱᱚᱛᱮᱱᱟᱜ ᱦᱚᱸ ᱪᱤᱱᱦᱟᱹ ᱤᱫᱤ ᱛᱚᱨᱟ ᱠᱟᱜ ᱢᱮ ᱴᱚᱴᱠᱚ᱾ ᱚᱱᱟ ᱴᱚᱴᱠᱚ ᱫᱚ ᱡᱤᱵᱚᱱ ᱵᱷᱳᱨ, ᱱᱚᱣᱟ ᱫᱚ ᱢᱤᱫ ᱜᱷᱟᱹᱲᱤ᱾ ᱱᱚᱝᱠᱟ ᱜᱮ ᱥᱮᱴᱮᱨᱚᱜ ᱯᱮ ᱵᱷᱟᱹᱭ᱾ ᱟᱞᱚᱯᱮ ᱞᱟᱹᱭᱟ᱾ ᱦᱳᱭ, ᱮᱴᱟᱜ ᱠᱚᱨᱮ ᱟᱞᱚᱯᱮ ᱥᱮᱴᱮᱨ ᱟᱵᱚ᱾ ᱦᱮᱸ, ᱱᱚᱣᱟ ᱫᱚ ᱵᱟᱭ ᱧᱟᱢᱚᱜᱼᱟ ᱠᱤᱨᱤᱧ ᱛᱮᱦᱚᱸ᱾ ᱵᱟᱭ ᱧᱟᱢᱚᱜᱼᱟ᱾ ᱱᱚᱣᱟ᱾ ᱜᱚᱨᱢᱮᱱᱴ ᱵᱟᱭ ᱮᱢᱚᱜᱼᱟ ᱱᱚᱣᱟ᱾ ᱵᱟᱭ ᱮᱢᱚᱜᱼᱟ᱾ ᱢᱟ, ᱤᱭᱟᱹ ᱯᱮ ᱱᱤᱛᱚᱜ ᱫᱚ, ᱦᱚᱨᱚᱜ ᱯᱮ᱾ ᱦᱚᱨᱚᱜ ᱧᱚᱜ ᱞᱮᱯᱮ᱾ ᱵᱚᱦᱚᱜ ᱟᱭ ᱢᱮ, ᱵᱚᱦᱚᱜ ᱟᱭ ᱢᱮ᱾ ᱦᱚᱨᱚᱜ ᱪᱮᱛᱟᱱ ᱨᱮᱠᱚ ᱦᱚᱨᱚᱜ᱾ ᱤᱧᱟᱹᱜ ᱫᱚ᱾ ᱦᱚᱨᱚᱜ ᱠᱟᱠᱚ ᱯᱮ᱾ ᱵᱟᱹᱦᱩ ᱚᱠᱟᱭᱮᱱᱟ? ᱢᱟᱨᱟᱝ ᱵᱟᱹᱦᱩ? ᱱᱟᱢᱪᱮ ᱦᱟᱸᱜ ᱵᱟᱝᱟ ᱵᱟᱸᱫᱮ ᱦᱚᱸ᱾ ᱜᱟᱱ ᱜᱤᱭᱟᱹᱧ, ᱪᱮᱫ ᱵᱟᱹᱧ ᱜᱟᱱᱟ, ᱜᱟᱱᱟᱹᱧ᱾ ᱡᱟᱹᱠᱤᱴ ᱫᱚ ᱵᱟᱢ ᱟᱹᱜᱩ ᱟᱹᱫᱤᱧ ᱫᱚ᱾ ᱡᱟᱹᱠᱤᱴ ᱫᱚᱢ ᱦᱚᱨᱚᱜ ᱟᱠᱟᱫ ᱫᱚ᱾ ᱠᱷᱟᱹᱞᱤ ᱥᱟᱭᱟ ᱥᱩᱢᱩᱝ ᱮᱢ ᱟᱹᱜᱩ ᱟᱹᱫᱤᱧᱟ᱾ ᱪᱮᱞᱮ? ᱠᱮᱴᱮᱡ ᱥᱟᱺᱦᱤᱡ᱾ ᱵᱮᱞᱴ ᱠᱟᱹᱴᱤᱡ, ᱵᱮᱞᱴ ᱮ ᱫᱮ, ᱵᱮᱞᱴ ᱵᱩᱡᱩᱨᱚᱜ ᱠᱟᱱᱟ᱾ ᱵᱩᱡᱩᱨᱚᱜ ᱠᱟᱱᱟ᱾ ᱚᱠᱚ ᱫᱮ ᱯᱟᱥᱮ᱾ ᱵᱮᱞᱴ ᱵᱚᱱ ᱟᱹᱜᱩᱭᱟ ᱵᱟᱠᱷᱟᱱ᱾ ᱫᱚᱠᱟᱱ ᱠᱷᱩᱞᱟᱹᱣ ᱠᱟᱜᱼᱟ, ᱵᱟᱭ ᱪᱮ, ᱢᱟᱴᱟᱢᱟᱴᱤ᱾ ᱫᱷᱩᱛᱤ ᱠᱤᱫᱤᱧᱟᱢ ᱪᱮᱢ ᱵᱟᱸᱫᱮ ᱠᱤᱫᱤᱧᱟ? ᱫᱷᱩᱛᱤ ᱟᱠᱟᱫ ᱢᱮᱭᱟ ᱵᱟᱸᱫᱮ᱾ ᱪᱮᱫ ᱞᱮᱠᱟᱢ ᱧᱮᱞᱮᱜᱼᱟ? ᱚᱱᱟ ᱫᱚ ᱫᱷᱩᱛᱤ ᱦᱚᱸ ᱵᱟᱝ, ᱵᱟᱸᱫᱮ ᱦᱚᱸ ᱵᱟᱝ, ᱢᱮᱱ ᱢᱮ ᱵᱟᱝ᱾ ᱚᱱᱟ ᱫᱚ ᱥᱟᱸᱜᱟᱛ ᱠᱚ ᱦᱚᱨᱚᱜ᱾ ᱱᱮ, ᱱᱮ, ᱱᱮ᱾ ᱵᱚᱱᱫ ᱜᱮ᱾ ᱟᱞᱚᱯᱮ ᱵᱚᱱᱫᱟ᱾ ᱫᱟᱜ ᱨᱮᱜᱮ᱾ ᱵᱟᱭ ᱪᱟᱞᱟᱜ ᱥᱟᱱᱟᱭᱮ ᱠᱟᱱᱟ᱾ ᱚᱱᱠᱟ ᱫᱚ ᱵᱟᱝᱟ᱾ ᱵᱚᱥᱛᱟ ᱵᱚᱱ ᱯᱟᱨᱚᱢᱮᱱ᱾ ᱱᱚᱜᱼᱚ ᱱᱚᱝᱠᱟ ᱵᱷᱟᱹᱭ ᱥᱟᱸᱜᱟᱛ ᱠᱩᱲᱤ ᱛᱟᱵᱚᱱᱮ ᱥᱟᱡᱟᱣ ᱟᱠᱟᱫ ᱵᱚᱱᱟ᱾ ᱪᱟᱯᱲᱟ ᱟᱹᱛᱩ ᱠᱷᱚᱱ ᱫᱚ ᱥᱟᱸᱜᱟᱛ ᱠᱩᱲᱤ ᱛᱟᱠᱚ ᱠᱚ ᱵᱤᱫᱟᱹᱭ ᱠᱮᱫ ᱞᱮᱭᱟ᱾ ᱟᱨ ᱱᱤᱛᱚᱜ ᱫᱚ ᱵᱚᱦᱚᱲᱫᱟ ᱠᱷᱚᱱ ᱪᱟᱸᱭᱵᱟᱥᱟ ᱨᱳᱰ ᱞᱮ ᱥᱟᱵ ᱟᱠᱟᱫᱼᱟ᱾ ᱟᱨ ᱪᱚᱢᱯᱟ ᱦᱚᱨ ᱛᱮᱞᱮ ᱨᱩᱣᱟᱹᱲ ᱠᱟᱱᱟ᱾ ᱟᱨ ᱦᱤᱡᱩᱜ ᱡᱚᱦᱚᱜ ᱫᱚ ᱦᱟᱱᱟ ᱨᱟᱭᱨᱚᱝᱯᱩᱨ ᱦᱚᱨ ᱛᱮᱞᱮ ᱦᱮᱡ ᱞᱮᱱᱟ, ᱨᱩᱣᱟᱹᱲ ᱡᱚᱦᱚᱜ ᱫᱚ ᱱᱚᱣᱟ ᱪᱚᱢᱯᱟ ᱦᱚᱨ ᱛᱮᱞᱮ ᱨᱩᱣᱟᱹᱲ ᱠᱟᱱᱟ᱾ ᱟᱨ ᱱᱚᱣᱟ ᱫᱚ ᱥᱚᱰᱚᱱ ᱤᱭᱩᱴᱟᱨᱱ ᱢᱮᱱᱟᱜᱼᱟ᱾ ᱵᱟᱢ ᱧᱮᱞ ᱟᱠᱟᱫ? ᱚᱱᱟ ᱞᱮᱠᱟᱧ ᱵᱩᱡᱷᱟᱹᱣ ᱤᱧ ᱫᱚ᱾ ᱵᱩᱡᱷᱟᱹᱜ ᱠᱟᱱᱟ, ᱵᱟᱢ ᱧᱮᱞ ᱟᱠᱟᱫ? ᱱᱚᱣᱟ ᱰᱤᱴᱳ ᱚᱱᱠᱟ ᱜᱮ᱾ ᱦᱟᱸᱰᱮ ᱠᱟᱹᱡ ᱵᱩᱨᱩ ᱫᱷᱟᱨᱟ ᱥᱮᱫ ᱠᱷᱚᱱ᱾ ᱦᱮᱸ, ᱚᱱᱟ ᱛᱮᱞᱠᱩᱭ ᱦᱚᱨ ᱡᱟᱦᱟᱸ᱾ ᱚᱱᱠᱟ ᱩᱛᱟᱹᱨ ᱜᱮᱛᱚ ᱟᱫᱚ᱾ ᱚᱱᱠᱟ ᱚᱱᱟ ᱠᱚ ᱧᱮᱞ ᱧᱟᱢᱮᱫ ᱤᱧ ᱢᱟ᱾ ᱚᱱᱠᱟ ᱚᱱᱟ ᱵᱟᱨᱚ ᱵᱟᱝ ᱡᱟᱦᱟᱸ ᱞᱮᱠᱟ ᱢᱟᱨᱮ ᱰᱤᱴᱮᱞᱥ ᱚᱱᱠᱟ ᱜᱮ᱾ ᱟᱹᱰᱤ ᱡᱤᱞᱤᱧ ᱢᱮᱱᱟᱜᱼᱟ᱾ ᱟᱨ ᱜᱷᱟᱹᱴᱤ ᱦᱟᱱᱟ ᱪᱮᱛᱟᱱ ᱥᱮᱫ ᱫᱚ ᱟᱹᱛᱩ ᱠᱚᱫᱚ ᱵᱟᱢ ᱧᱟᱢᱟ, ᱚᱱᱠᱟ ᱫᱚ ᱥᱟᱺᱜᱤᱧ ᱧᱚᱜ ᱜᱮᱭᱟ᱾ ᱱᱚᱣᱟ ᱠᱚᱨᱮ ᱡᱟᱦᱟᱸ ᱪᱤᱠᱟᱹ ᱟᱠᱟᱱ ᱠᱷᱟᱱ ᱟᱹᱰᱤ ᱦᱟᱭᱨᱟᱱᱚᱜᱼᱟ᱾ ᱟᱫᱚ ᱦᱟᱱᱮ ᱨᱟᱥᱛᱟ ᱦᱟᱱᱟ ᱦᱟᱸᱰᱮ᱾ ᱪᱮᱛᱟᱱ ᱠᱷᱚᱱ ᱧᱮᱞ ᱧᱟᱢᱚᱜᱼᱟ᱾ ᱱᱚᱛᱮ ᱫᱚ ᱧᱤᱫᱟᱹᱭᱮᱱ ᱠᱷᱟᱱ ᱦᱚᱸ ᱵᱚᱛᱚᱨ ᱜᱮ ᱵᱩᱡᱷᱟᱹᱜᱼᱟ, ᱢᱚᱴᱚᱨ ᱥᱟᱭᱠᱮᱞ ᱠᱚᱛᱮ ᱫᱚ᱾ ᱢᱟᱱᱮ ᱯᱞᱮᱱ ᱦᱚᱨ ᱫᱚ ᱵᱤᱱ ᱥᱮᱱ ᱫᱟᱲᱮᱭᱟᱜᱼᱟ, ᱥᱤᱫᱷᱟᱹᱣᱟᱜ ᱫᱚ᱾ ᱦᱳᱭ, ᱟᱫᱚ ᱱᱚᱝᱠᱟ ᱟᱹᱪᱩᱨ ᱵᱤᱦᱩᱨ ᱫᱚ ᱢᱟ ᱵᱟᱠᱷᱟᱱ ᱠᱚ ᱫᱟᱢᱯᱟ ᱢᱟᱹᱡᱷᱤ ᱠᱚᱢ ᱛᱩᱠᱩᱡ ᱩᱛᱟᱹᱨᱚᱜᱼᱟ᱾ ᱥᱚᱰᱚᱱ ᱜᱮᱭᱟ ᱥᱮ? ᱥᱚᱴᱷᱟ ᱩᱛᱟᱹᱨᱚᱜᱼᱟ᱾ ᱚᱱᱟ ᱠᱟᱢᱟᱨ ᱰᱩᱝᱜᱤ ᱨᱮᱞᱮ ᱟᱬᱜᱚ ᱧᱚᱜ ᱠᱟᱱᱟ, ᱠᱟᱹᱴᱤᱡ ᱡᱤᱨᱟᱹᱣ ᱧᱚᱜ ᱠᱟᱱᱟᱞᱮ᱾ ᱚᱱᱟ ᱢᱩᱲᱟᱹ ᱟᱲᱟᱜ ᱠᱚᱞᱮ ᱤᱫᱤ ᱛᱟᱨᱟᱭᱮᱫᱼᱟ ᱡᱷᱟᱲᱠᱷᱚᱸᱰ ᱫᱤᱥᱚᱢ ᱨᱮ᱾ ᱡᱷᱟᱲᱠᱷᱚᱸᱰ ᱫᱤᱥᱚᱢ ᱨᱮᱭᱟᱜ ᱢᱩᱲᱟᱹ ᱟᱲᱟᱜ ᱞᱮ ᱤᱫᱤ ᱛᱟᱨᱟᱭᱮᱫᱼᱟ, ᱡᱚᱢ ᱧᱚᱜᱟᱞᱮ, ᱪᱮᱫ ᱞᱮᱠᱟ ᱵᱩᱡᱷᱟᱹᱜ ᱠᱟᱱᱟ᱾ ᱫᱮ᱾ ᱱᱮ ᱥᱟᱢᱟᱝ᱾